ᱛᱚ ᱯᱩᱭᱞᱩ ᱨᱮ ᱡᱚᱦᱟᱨ ᱜᱮ ᱥᱟᱱᱟᱢ ᱠᱚ᱾ ᱟᱨ ᱱᱤᱛᱚᱜ ᱫᱚ ᱱᱟᱦᱟᱜ ᱴᱟᱭᱤᱢ ᱦᱩᱭᱮᱱ ᱜᱮᱭᱟ ᱯᱟᱠᱟᱯᱟᱠᱤ 1, ᱟᱨ ᱛᱮᱦᱮᱧ ᱫᱚ ᱱᱟᱦᱟᱜ ᱠᱟᱹᱢᱤ ᱛᱮ ᱨᱤᱴᱟᱨᱱ ᱦᱩᱭᱩᱜ ᱠᱟᱱᱟ᱾ ᱢᱟᱱᱮ ᱢᱤᱫ ᱫᱷᱟᱣ ᱞᱟᱹᱜᱤᱫ ᱪᱷᱩᱴᱤ ᱟᱹᱜᱩ ᱦᱩᱭ ᱞᱮᱱᱟ᱾ ᱛᱚ ᱟᱹᱰᱤ ᱜᱟᱱ ᱚᱲᱟᱜ ᱨᱮᱱᱟᱜ ᱠᱟᱹᱢᱤ ᱠᱚ ᱛᱟᱦᱮᱱᱟ, ᱪᱟᱵᱟᱭᱮᱱᱟ, ᱠᱷᱟᱹᱞᱤ ᱢᱤᱫᱴᱤᱡ ᱠᱟᱹᱢᱤ ᱵᱟᱹᱠᱤ ᱢᱮᱱᱟᱜᱼᱟ, KYC ᱡᱟᱦᱟᱱᱟᱜ ᱱᱤᱛᱚᱜ ᱯᱷᱤᱝᱜᱟᱨ ᱯᱨᱤᱱᱴ ᱠᱟᱹᱢᱤ ᱢᱮᱱᱟᱜᱼᱟ, ᱟᱨ ᱥᱩᱵᱷᱚᱫᱨᱟ ᱡᱳᱡᱚᱱᱟ ᱠᱚ ᱮᱯᱞᱟᱭ ᱦᱩᱭᱱᱟ᱾ ᱟᱨ ᱱᱤᱛᱚᱜ ᱫᱚ ᱱᱟᱦᱟᱜ ᱵᱮᱰᱤᱝ ᱵᱚᱥᱛᱨᱚ ᱠᱚᱛᱮᱧ ᱡᱚᱛᱚᱧ ᱥᱟᱢᱟᱣ ᱥᱟᱹᱛ ᱠᱮᱜᱼᱟ᱾ ᱟᱨ ᱥᱟᱯᱲᱟᱣ ᱦᱩᱭᱱᱟ ᱱᱟᱦᱟᱜ, ᱱᱤᱛᱚᱜ ᱫᱚ ᱩᱴᱷᱟᱹᱣ ᱦᱩᱭᱩᱜᱼᱟ ᱥᱤᱫᱷᱟᱹ ᱠᱟᱹᱢᱤ ᱛᱮ᱾ ᱵᱟᱠᱤ 1 ᱢᱟᱥ ᱯᱞᱟᱥ ᱦᱩᱭᱩᱜ ᱠᱟᱱᱟ ᱱᱟᱦᱟᱜ, ᱛᱟᱨᱯᱚᱨᱮ ᱦᱮᱡ ᱦᱩᱭᱩᱜ ᱠᱟᱱᱟ ᱚᱲᱟᱜ ᱛᱮ᱾ ᱟᱨ ᱵᱮᱸᱜᱟᱲ ᱫᱟᱨᱮ ᱠᱚ ᱨᱚᱦᱚᱭ ᱦᱚᱴᱚ ᱠᱟᱛᱮᱧ ᱩᱴᱷᱟᱹᱣ ᱞᱮᱱᱟ᱾ ᱛᱚ ᱱᱚᱣᱟ ᱠᱚᱜᱮ ᱱᱟᱦᱟᱜ ᱛᱤᱱᱟᱹᱜ ᱢᱟᱨᱟᱝ ᱠᱟᱱᱟ ᱧᱮᱞ ᱦᱩᱭᱩᱜ ᱠᱟᱱᱟ, ᱵᱟᱠᱷᱟᱱ ᱟᱨ ᱢᱤᱫᱴᱤᱡ ᱦᱟᱴ ᱫᱤᱱ ᱨᱮ ᱦᱮᱡ ᱦᱩᱭᱩᱜᱼᱟ ᱱᱟᱦᱟᱜ᱾ ᱟᱨ ᱤᱱ ᱨᱮ ᱦᱮᱡ ᱠᱟᱛᱮ ᱟᱹᱠᱷᱨᱤᱧ ᱦᱩᱭᱩᱜᱼᱟ᱾ ᱵᱮᱸᱜᱟᱲ ᱠᱚᱫᱚ ᱱᱚᱜᱼᱚ ᱱᱚᱝᱠᱟ ᱦᱩᱭ ᱠᱟᱱᱟ, ᱱᱤᱱᱟᱹᱜ ᱢᱟᱨᱟᱝ ᱢᱟᱨᱟᱝ ᱠᱟᱱᱟ ᱱᱟᱦᱟᱜ᱾ ᱟᱨ ᱰᱷᱮᱨ ᱫᱚ ᱵᱟᱝ ᱜᱮ, ᱱᱤᱭᱟᱹ ᱵᱟᱲᱜᱮ ᱨᱮ ᱢᱤᱫᱴᱤᱡ ᱵᱟᱲᱜᱮ ᱨᱚᱦᱚᱭ ᱠᱟᱱᱟ, ᱟᱨ ᱚᱱᱟ ᱵᱟᱲᱜᱮ ᱨᱮ ᱱᱟᱦᱟᱜ ᱠᱟᱹᱴᱤᱡ ᱨᱚᱦᱚᱭ ᱠᱟᱱ ᱜᱮᱭᱟ᱾ ᱟᱨ ᱱᱚᱝᱠᱟ ᱢᱤᱫᱴᱤᱡ ᱵᱟᱨᱭᱟ, ᱢᱤᱫᱴᱤᱡ ᱵᱟᱨᱭᱟ ᱚᱵᱚᱥᱥᱚ ᱡᱚ ᱤᱫᱤᱭᱮᱱ ᱜᱮᱭᱟ᱾ ᱦᱤᱡᱩᱜ ᱦᱟᱴ ᱛᱮᱫᱚ ᱟᱨ ᱠᱟᱹᱴᱤᱡ ᱡᱚᱜᱼᱟ ᱱᱟᱦᱟᱜ ᱰᱷᱮᱨ ᱜᱮ᱾ ᱟᱨ ᱚᱱᱟ ᱠᱚᱫᱚ ᱱᱤᱛᱚᱜ ᱫᱚ ᱨᱟᱯᱟᱜ ᱠᱟᱛᱮ ᱜᱮ ᱡᱚᱢ ᱦᱩᱭᱩᱜ᱾ ᱥᱩᱠᱨᱵᱟᱨ ᱪᱷᱩᱴᱤ ᱛᱟᱦᱮᱱ ᱠᱟᱱᱟ, ᱟᱫᱚ ᱚᱱᱟ ᱜᱮ ᱱᱟᱦᱟᱜ ᱤᱧ ᱪᱮᱧᱡᱽ ᱦᱚᱪᱚᱧ ᱢᱮᱱᱮᱫᱼᱟ᱾ ᱟᱨ ᱨᱳᱵᱵᱟᱨ ᱤᱧ ᱫᱚᱦᱚᱭ ᱠᱷᱟᱱ ᱫᱚ, ᱮᱱᱠᱷᱟᱱ ᱫᱚ ᱥᱳᱢᱵᱟᱨ ᱦᱟᱴ ᱦᱤᱞᱳᱜ ᱞᱮ ᱱᱚᱰᱮ ᱨᱤᱢᱵᱤᱲ ᱦᱟᱴ ᱨᱤᱧ ᱟᱹᱠᱷᱨᱤᱧ ᱫᱟᱲᱮᱭᱟᱜᱼᱟ᱾ ᱜᱩᱨᱩᱵᱟᱨ ᱨᱮ ᱪᱮᱧᱡᱽ ᱠᱟᱛᱮ ᱱᱟᱦᱟᱜ ᱤᱧ, ᱨᱳᱵᱵᱟᱨ ᱤᱧ ᱪᱷᱩᱴᱤ ᱠᱷᱟᱱ ᱫᱚ, ᱵᱟᱠᱷᱟᱱ ᱥᱳᱢᱵᱟᱨ ᱤᱧ ᱪᱷᱩᱴᱤ ᱠᱷᱟᱱ ᱫᱚ ᱨᱳᱵᱵᱟᱨ ᱦᱤᱞᱳᱜ ᱤᱧ ᱦᱤᱡᱩᱜᱼᱟ, ᱟᱹᱭᱩᱵ ᱵᱮᱲᱟᱧ ᱜᱚᱫᱟ ᱟᱨ ᱥᱳᱢᱵᱟᱨ ᱦᱤᱞᱳᱜ ᱦᱟᱴ ᱤᱧ ᱟᱹᱠᱷᱨᱤᱧᱟ᱾ ᱮᱸᱰᱮ ᱠᱷᱚᱱ ᱛᱮ ᱢᱚᱝᱜᱚᱞ ᱵᱟᱨ ᱦᱚᱸᱧ ᱟᱹᱠᱷᱨᱤᱧ ᱫᱟᱲᱮᱭᱟᱜᱼᱟ᱾ ᱛᱚ ᱪᱮᱧᱡᱽ ᱠᱚᱨᱟᱣ ᱦᱩᱭᱩᱜᱼᱟ ᱱᱟᱦᱟᱜ, ᱵᱟᱠᱷᱟᱱ ᱫᱚ ᱦᱤᱡᱩᱜ ᱢᱟᱥ ᱦᱚᱸ᱾ ᱱᱚᱣᱟ ᱱᱟᱦᱟᱜ ᱪᱟᱹᱞᱩ ᱠᱟᱱᱟ ᱟᱵᱚ ᱥᱮᱯᱴᱮᱢᱵᱚᱨ, ᱚᱠᱴᱳᱵᱚᱨ ᱨᱮ ᱪᱮᱧᱡᱽ ᱠᱟᱛᱮ, ᱦᱤᱡᱩᱜ ᱢᱟᱥ ᱦᱚᱸ ᱡᱮ ᱪᱮᱧᱡᱽ ᱦᱩᱭᱩᱜᱼᱟ ᱱᱟᱦᱟᱜ, ᱱᱤᱭᱟᱹ ᱢᱟᱥ ᱦᱚᱸ ᱢᱮᱛᱟ ᱠᱚ ᱠᱟᱱ, ᱦᱤᱡᱩᱜ ᱢᱟᱥ ᱦᱚᱸᱠᱚ ᱪᱮᱧᱡᱟ᱾ ᱪᱮᱧᱡᱽ ᱠᱮᱫ ᱠᱷᱟᱱ ᱫᱚ ᱦᱮᱡ ᱠᱟᱛᱮ ᱚᱲᱟᱜ ᱨᱮᱦᱚᱸ ᱡᱟᱦᱟᱸ ᱨᱮᱦᱚᱸ ᱟᱹᱠᱷᱨᱤᱧ ᱦᱩᱭᱩᱜᱼᱟ, ᱵᱟᱨ ᱯᱩᱭᱥᱟᱹ ᱦᱩᱭᱩᱜᱼᱟ᱾ ᱟᱨ ᱡᱚᱛᱚ ᱠᱚ ᱩᱴᱷᱟᱹᱣ ᱠᱟᱱᱟ ᱵᱟᱹᱫᱽ ᱛᱮ, ᱟᱨ ᱟᱹᱞᱤᱧ ᱜᱮ ᱵᱟᱨ ᱦᱚᱲ ᱢᱮᱱᱟᱜ ᱞᱤᱧᱟ᱾ ᱱᱤᱛᱚᱜ ᱫᱚ ᱱᱟᱦᱟᱜ ᱨᱮᱰᱤ ᱦᱚᱸ ᱦᱩᱭᱮᱱ ᱜᱮᱭᱟ, ᱫᱟᱠᱟ ᱡᱚᱢ ᱦᱩᱭᱩᱜᱼᱟ ᱯᱷᱟᱭᱱᱟᱞ᱾ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜᱼᱟ, ᱟᱨ ᱫᱟᱠᱟ ᱡᱚᱢ ᱦᱩᱭᱮᱱ ᱯᱚᱨᱮ ᱰᱟᱭᱨᱮᱠᱴ ᱚᱰᱚᱠ ᱦᱩᱭᱩᱜᱼᱟ ᱱᱟᱦᱟᱜ᱾ ᱛᱚ ᱰᱨᱟᱭᱵᱷᱟᱨ ᱫᱚ ᱵᱟᱠᱚ ᱦᱮᱡ ᱟᱠᱟᱱᱟ ᱛᱮᱦᱮᱧ, ᱛᱚ ᱠᱚᱞᱮᱡᱽ ᱠᱚ ᱪᱟᱞᱟᱣ ᱠᱟᱱᱟ ᱱᱟᱦᱟᱜ, ᱦᱩᱰᱤᱧ ᱵᱚᱭᱦᱟ ᱞᱮᱱᱠᱷᱟᱱ ᱜᱮᱞᱤᱧ ᱤᱫᱤ ᱦᱚᱪᱚᱭᱟ᱾ ᱟᱨ ᱫᱟᱠᱟ ᱡᱚᱢ ᱥᱟᱹᱛ ᱠᱮᱫ ᱠᱷᱟᱱ ᱫᱚ ᱥᱤᱫᱷᱟᱹ ᱟᱹᱛᱩ ᱪᱷᱚᱠᱚ ᱛᱮ ᱫᱮᱡ ᱦᱩᱭᱩᱜᱼᱟ ᱱᱟᱦᱟᱜ᱾ 3 ᱵᱟᱡᱮ ᱞᱮᱠᱟᱛᱮ ᱵᱚᱥ ᱫᱚ ᱢᱮᱱᱟᱜᱼᱟ᱾ 3 ᱵᱟᱡᱮᱧ ᱫᱮᱡᱚᱜ ᱠᱷᱟᱱ ᱫᱚ ᱟᱹᱭᱩᱵ ᱛᱤᱧ ᱥᱮᱴᱮᱨᱚᱜᱼᱟ᱾ ᱥᱮᱴᱮᱨ ᱠᱟᱛᱮ ᱠᱟᱹᱴᱤᱡ 2 ᱜᱷᱚᱱᱴᱟ ᱜᱟᱱ ᱜᱤᱛᱤᱡ ᱦᱩᱭᱩᱜᱼᱟ᱾ ᱮᱸᱰᱮ ᱠᱷᱚᱱ ᱛᱮ ᱧᱤᱫᱟᱹ ᱱᱟᱭᱤᱴ ᱰᱤᱭᱩᱴᱤ ᱢᱮᱱᱟᱜ ᱛᱮᱦᱮᱧ ᱫᱚ, ᱢᱟᱱᱮ 10ᱴᱟ ᱠᱷᱚᱱ 6ᱴᱟ ᱫᱷᱟᱹᱵᱤᱡ᱾ ᱤᱧᱟᱹᱜ ᱚᱲᱟᱜ ᱨᱮᱱᱟᱜ ᱟᱭᱴᱮᱢ ᱫᱚ ᱱᱚᱜᱼᱚ ᱱᱚᱝᱠᱟ ᱫᱟᱠᱟ, ᱟᱨ ᱱᱚᱣᱟ ᱫᱚ ᱦᱩᱭᱩᱜ ᱠᱟᱱᱟ ᱟᱹᱲᱩ ᱩᱛᱩ᱾ ᱱᱤᱭᱟᱹ ᱠᱚ ᱡᱚᱢ ᱠᱟᱛᱮ ᱜᱮ ᱥᱮᱱ ᱦᱩᱭᱩᱜᱼᱟ᱾ ᱯᱷᱟᱭᱱᱟᱞᱤ ᱟᱹᱰᱤ ᱥᱯᱤᱰ ᱨᱮ ᱪᱟᱞᱟᱜ ᱦᱩᱭᱩᱜ ᱠᱟᱱᱟ, ᱴᱟᱭᱤᱢ ᱦᱩᱭᱱᱟ᱾ ᱟᱨ ᱟᱹᱰᱤ ᱠᱟᱹᱴᱤᱡ ᱫᱩᱠ ᱜᱮ ᱵᱩᱡᱷᱟᱹᱜ ᱠᱟᱱᱟ, ᱢᱟᱱᱮ ᱵᱚᱞ ᱮᱱᱮᱡ ᱠᱚ ᱦᱟᱱᱟ ᱱᱚᱣᱟ ᱠᱚ ᱪᱤᱱᱛᱟᱹᱭᱮᱫ ᱠᱷᱟᱱ ᱠᱟᱹᱴᱤᱡ ᱫᱩᱠ ᱜᱮ ᱵᱩᱡᱷᱟᱹᱜ ᱠᱟᱱᱟ᱾ ᱟᱨ ᱫᱩᱠ ᱞᱮᱠᱷᱟᱱ ᱫᱚ ᱵᱟᱭ ᱦᱩᱭᱩᱜᱼᱟ, ᱚᱱᱠᱟ ᱜᱮ ᱱᱚᱣᱟ ᱞᱟᱭᱤᱯᱷ ᱨᱮᱫᱚ ᱚᱱᱠᱟ ᱜᱮ ᱪᱟᱹᱞᱩᱜᱼᱟ᱾ ᱟᱨ ᱠᱟᱹᱢᱤ ᱫᱚ ᱠᱚᱨᱟᱣ ᱛᱮᱜᱮ ᱯᱟᱲᱟᱜᱼᱟ᱾ ᱟᱨ ᱰᱷᱮᱨ ᱩᱭᱦᱟᱹᱨ ᱠᱷᱟᱱ ᱫᱚ ᱟᱨᱦᱚᱸ ᱚᱥᱩᱵᱤᱫᱷᱟ, ᱚᱱᱟ ᱪᱤᱠᱟᱹ ᱩᱱᱟᱹᱜ ᱵᱟᱝ ᱩᱭᱦᱟᱹᱨ ᱠᱟᱛᱮ ᱥᱤᱫᱷᱟᱹ ᱱᱤᱛᱚᱜ ᱪᱟᱞᱟᱜ ᱦᱩᱭᱩᱜ ᱠᱟᱱᱟ ᱵᱚᱥ ᱥᱴᱮᱱᱰ ᱛᱮ᱾ ᱟᱨ ᱟᱞᱮ ᱟᱹᱛᱩ ᱟᱢᱴᱩᱰᱤᱧ ᱥᱮᱴᱮᱨ ᱟᱠᱟᱱᱟ, ᱟᱨ 100 ᱢᱤᱴᱟᱨ ᱜᱟᱱ ᱢᱮᱱᱟᱜᱼᱟ ᱱᱟᱦᱟᱜ᱾ ᱟᱫᱚ ᱯᱩᱨᱟᱹ ᱠᱟᱪᱲᱟ ᱜᱮ ᱛᱟᱦᱮᱸ ᱞᱮᱱᱟ, ᱱᱮᱛᱟᱨ ᱠᱚ ᱠᱟᱹᱴᱤᱡ ᱠᱚ ᱵᱟᱜᱚ ᱧᱚᱜ ᱟᱠᱟᱜᱼᱟ, ᱵᱟᱠᱷᱟᱱ ᱫᱚ ᱯᱩᱨᱟᱹ ᱰᱩᱰᱟᱹ ᱰᱩᱰᱟᱹ ᱜᱮ ᱛᱟᱦᱮᱸ ᱞᱮᱱᱟ᱾ ᱟᱨ ᱚᱱᱮ ᱱᱟᱦᱟᱜ ᱧᱮᱞᱮᱱ ᱜᱮᱭᱟ ᱵᱚᱥ ᱥᱴᱮᱱᱰ ᱛᱟᱞᱮ᱾ ᱰᱟᱭᱨᱮᱠᱴ ᱵᱚᱥ ᱛᱟᱦᱮᱸ ᱞᱮᱱᱟ, ᱢᱤᱥᱴᱮᱠ ᱠᱟᱫᱟ᱾ ᱛᱚ ᱟᱨ ᱢᱤᱫᱴᱤᱡ ᱵᱚᱥ ᱛᱤᱧ ᱢᱮᱱᱟᱜᱼᱟ 4ᱴᱟ ᱵᱮᱲᱮ᱾ ᱛᱚ 3ᱴᱟ ᱵᱮᱲᱮ ᱵᱚᱥ ᱛᱟᱦᱮᱸ ᱠᱷᱟᱱ ᱫᱚ ᱴᱷᱤᱠ ᱜᱮᱭᱟ ᱱᱟᱦᱟᱜ, ᱰᱟᱭᱨᱮᱠᱴ ᱜᱮᱴ ᱫᱩᱣᱟᱹᱨ ᱟᱬᱜᱚ ᱠᱟᱫᱤᱧᱟ ᱱᱟᱦᱟᱜ᱾ ᱟᱨ 4ᱴᱟ ᱵᱮᱲᱟ ᱵᱚᱥ ᱫᱚ ᱵᱚᱥ ᱥᱴᱮᱱᱰ ᱮ ᱟᱬᱜᱚ ᱠᱟᱹᱧᱟᱭ, ᱚᱱᱟ ᱪᱤᱠᱟᱹ ᱞᱚᱥ ᱜᱤᱧ ᱵᱩᱡᱷᱟᱹᱣᱮᱫᱼᱟ᱾ ᱟᱨ ᱱᱤᱛᱚᱜ ᱫᱚ ᱱᱟᱦᱟᱜ ᱯᱷᱟᱭᱱᱟᱞᱤ ᱵᱚᱥ ᱨᱮ ᱜᱤᱛᱤᱡ ᱦᱩᱭ ᱠᱟᱱᱟ᱾ ᱱᱤᱛᱚᱜ ᱫᱚ ᱱᱟᱦᱟᱜ ᱡᱚᱲᱟ ᱠᱷᱚᱱ ᱵᱚᱫᱽᱨᱟ ᱥᱮᱫ ᱨᱮ ᱟᱨ ᱢᱤᱫᱴᱤᱡ ᱵᱚᱥ ᱟᱹᱜᱩᱭᱟ᱾ ᱛᱚ ᱱᱩᱭ ᱚᱠᱟᱨᱮ ᱦᱚᱲ ᱠᱟᱱᱟᱭ ᱥᱟᱞᱟᱜ ᱵᱟᱨ ᱦᱚᱲ ᱞᱤᱧ ᱜᱤᱛᱤᱡ ᱠᱟᱱᱟ᱾ ᱵᱚᱫᱽᱨᱟ ᱥᱮᱫ ᱨᱮ ᱥᱮᱴᱮᱨ ᱟᱠᱟᱱᱟ᱾ ᱱᱚᱣᱟ ᱫᱚ ᱵᱚᱫᱽᱨᱟ ᱥᱮᱫ ᱵᱚᱥ ᱥᱴᱮᱱᱰ ᱠᱟᱱᱟ᱾ ᱱᱚᱰᱮ ᱠᱷᱚᱱ ᱟᱨ ᱢᱤᱫᱴᱤᱡ ᱵᱚᱥ ᱟᱹᱜᱩᱭᱟ᱾ ᱛᱚ ᱱᱚᱜᱼᱚ ᱱᱚᱝᱠᱟᱱᱟᱜ ᱵᱚᱫᱽᱨᱟ ᱥᱮᱫ ᱵᱚᱥ ᱥᱴᱮᱱᱰ ᱫᱚ᱾ ᱛᱚ ᱯᱷᱟᱭᱱᱟᱞᱤ ᱱᱤᱛᱚᱜ ᱫᱟᱠᱟ ᱠᱚ ᱡᱚᱢ ᱥᱟᱹᱛ ᱠᱟᱛᱮ ᱨᱮᱰᱤ ᱢᱟᱱᱮ ᱦᱩᱭᱱᱟ ᱠᱟᱹᱢᱤ ᱥᱮᱱᱚᱜ ᱵᱟᱠᱷᱨᱟ᱾ ᱟᱨ ᱱᱤᱛᱚᱜ ᱱᱟᱦᱟᱜ 10 ᱵᱟᱡᱮ ᱠᱷᱚᱱ 6 ᱵᱟᱡᱮ ᱫᱷᱟᱹᱵᱤᱡ ᱰᱤᱭᱩᱴᱤ ᱢᱮᱱᱟᱜᱼᱟ᱾ ᱛᱚ ᱦᱮᱡ ᱠᱟᱛᱮ 2 ᱜᱷᱚᱱᱴᱟ ᱜᱟᱱ ᱨᱮᱥᱴ ᱤᱫᱤ ᱦᱩᱭ ᱞᱮᱱᱟ᱾ ᱮᱸᱰᱮ ᱠᱷᱚᱱ ᱛᱮ ᱛᱚ ᱴᱟᱭᱤᱢ ᱦᱩᱭᱱᱟ᱾ ᱛᱚ ᱜᱩᱰ ᱱᱟᱭᱤᱴ ᱟᱨ ᱡᱚᱦᱟᱨ ᱜᱮ ᱛᱟᱵᱚ᱾